ᱠᱷᱩᱞᱟᱢ ᱠᱷᱩᱞᱟ, ᱠᱷᱩᱞᱟᱢ ᱠᱷᱩᱞᱟ, ᱨᱮ ᱜᱟᱛᱮ ᱠᱷᱩᱞᱟᱢ ᱠᱷᱩᱞᱟ᱾ ᱡᱚᱦᱟᱨ ᱜᱮ, ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱱᱚᱝᱠᱟᱱ ᱢᱤᱫ ᱦᱚᱲ ᱥᱟᱞᱟᱜ ᱟᱯᱮ ᱧᱮᱯᱮᱞ ᱦᱚᱪᱚ ᱯᱮᱭᱟ, ᱡᱟᱦᱟᱸᱭᱟᱜ ᱠᱟᱛᱷᱟ ᱟᱸᱡᱚᱢ ᱠᱟᱛᱮ ᱥᱟᱱᱟᱢ ᱦᱚᱲᱟᱜ ᱡᱤᱭᱚᱱ ᱦᱚᱨᱟ ᱜᱮ ᱵᱚᱫᱚᱞ ᱩᱛᱟᱹᱨᱚᱜᱼᱟ᱾ ᱛᱚ ᱫᱮᱞᱟ ᱵᱚᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱥᱩᱞᱩᱠ ᱥᱮᱸᱜᱮᱞ ᱪᱮᱱᱮᱞ ᱨᱮ ᱥᱟᱶᱛᱮ ᱛᱟᱦᱮᱱ ᱛᱟᱵᱚᱱ ᱯᱮ᱾ ᱡᱚᱦᱟᱨ ᱜᱮ᱾ ᱥᱩᱞᱩᱠ ᱥᱮᱸᱜᱮᱞ ᱪᱮᱱᱮᱞ ᱯᱟᱦᱴᱟ ᱨᱮ ᱟᱵᱮᱱ ᱟᱹᱰᱤ ᱟᱹᱰᱤ ᱥᱟᱨᱦᱟᱣ᱾ ᱜᱚᱢᱠᱮ, ᱟᱵᱮᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱚᱨᱩᱱ ᱢᱟᱱᱰᱤ᱾ ᱟᱪᱪᱷᱟ, ᱚᱨᱩᱱ ᱢᱟᱱᱰᱤ᱾ ᱦᱳᱭ᱾ ᱟᱨ ᱱᱚᱣᱟ ᱟᱹᱛᱩ ᱨᱮᱱᱟᱜ ᱴᱷᱤᱠᱟᱹᱱᱟ ᱫᱚ? ᱟᱹᱛᱩ ᱫᱚ ᱦᱩᱭᱩᱜ ᱠᱟᱱᱟ ᱫᱚᱲᱫᱟ ᱠᱚ ᱞᱟᱹᱭᱟ ᱱᱚᱣᱟ ᱫᱚ᱾ ᱟᱪᱪᱷᱟ᱾ ᱟᱨ ᱤᱱᱠᱟᱹ ᱫᱚ ᱴᱚᱞᱟ ᱫᱚ ᱦᱟᱸᱜ ᱫᱷᱟᱛᱠᱤᱰᱤ ᱢᱮᱱᱛᱮ, ᱟᱨ ᱱᱚᱣᱟ ᱫᱚ ᱵᱚᱞᱨᱟᱢᱯᱩᱨ ᱛᱷᱟᱱᱟ ᱯᱟᱲᱟᱜ ᱛᱟᱞᱮᱭᱟ, ᱟᱨ ᱯᱩᱨᱩᱞᱤᱭᱟᱹ ᱰᱤᱥᱴᱨᱤᱠᱴ, ᱳᱭᱮᱥᱴ ᱵᱮᱝᱜᱚᱞ᱾ ᱟᱪᱪᱷᱟ᱾ ᱛᱚ ᱦᱤᱡᱩᱜ ᱦᱚᱨ ᱨᱮ ᱟᱹᱰᱤ ᱛᱟᱠᱞᱤᱯ ᱞᱤᱧ ᱵᱩᱡᱷᱟᱹᱣ ᱠᱮᱫ ᱨᱮᱦᱚᱸ, ᱟᱵᱮᱱᱟᱜ ᱡᱟᱦᱟᱸ ᱢᱤᱫᱴᱟᱝ ᱩᱫᱽᱫᱳᱜᱽ ᱥᱮ ᱟᱵᱮᱱᱟᱜ ᱠᱟᱹᱢᱤ ᱨᱮᱱᱟᱜ ᱢᱤᱫᱴᱟᱝ ᱛᱟᱹᱨᱤᱠᱟ ᱞᱤᱧ ᱧᱮᱞᱮᱜᱼᱟ ᱡᱮ ᱱᱟᱥᱮᱭᱟᱜ ᱟᱞᱟᱜᱽ ᱧᱚᱜ᱾ ᱢᱟᱱᱮ? ᱦᱮᱸ, ᱟᱫᱚ ᱚᱱᱟ ᱞᱟᱹᱭ ᱛᱮᱜᱮ ᱟᱵᱮᱱ ᱴᱷᱮᱱ ᱦᱮᱡ᱾ ᱟᱪᱪᱷᱟ᱾ ᱠᱟᱛᱷᱟ ᱨᱮ ᱟᱹᱞᱤᱧ ᱧᱮᱞᱮᱜᱼᱟ ᱞᱤᱧ ᱡᱮ ᱢᱤᱫᱴᱟᱝ ᱟᱛᱳ ᱚᱲᱟᱜ ᱨᱮ ᱵᱟᱝ ᱫᱚ ᱵᱩᱞᱩᱝ ᱫᱚᱠᱟᱱ, ᱥᱩᱱᱩᱢ ᱫᱚᱠᱟᱱ, ᱵᱟᱝ ᱫᱚ ᱥᱟᱥᱟᱝ ᱢᱚᱥᱞᱟ, ᱟᱨᱦᱚᱸ ᱪᱮᱫ ᱱᱚᱝᱠᱟᱱᱟᱜ ᱫᱚᱠᱟᱱ ᱵᱟᱝ ᱠᱟᱛᱮ ᱟᱵᱮᱱᱟᱜ ᱢᱤᱫᱴᱟᱝ ᱱᱟᱣᱟ ᱢᱤᱫᱴᱟᱝ ᱠᱩᱠᱢᱩ ᱞᱤᱧ ᱧᱮᱞᱮᱜᱼᱟ, ᱱᱟᱣᱟ ᱠᱟᱹᱢᱤ ᱦᱚᱨᱟ᱾ ᱱᱚᱜᱼᱚᱭ ᱡᱮᱢᱚᱱ ᱥᱴᱩᱰᱤᱭᱳ ᱵᱮᱱ ᱵᱮᱱᱟᱣᱮᱫᱟ᱾ ᱟᱪᱪᱷᱟ᱾ ᱛᱚ ᱱᱚᱣᱟ ᱥᱴᱩᱰᱤᱭᱳ ᱵᱮᱱᱟᱣ ᱠᱷᱚᱵᱚᱨ ᱟᱸᱡᱚᱢ ᱠᱟᱛᱮ ᱜᱮ ᱟᱹᱞᱤᱧ ᱱᱚᱰᱮ ᱟᱵᱮᱱ ᱴᱷᱮᱱ ᱞᱤᱧ ᱦᱮᱡ ᱟᱠᱟᱱᱟ᱾ ᱟᱪᱪᱷᱟ᱾ ᱛᱚ ᱟᱵᱮᱱᱟᱜ ᱱᱚᱜᱼᱚᱭ ᱡᱮ ᱥᱴᱩᱰᱤᱭᱳ ᱵᱮᱱᱟᱣ ᱨᱮ ᱟᱵᱮᱱᱟᱜ ᱢᱤᱫᱴᱟᱝ ᱠᱩᱨᱩᱢᱩᱴᱩ ᱞᱤᱧ ᱧᱮᱞᱮᱜᱼᱟ, ᱛᱚ ᱥᱴᱩᱰᱤᱭᱳ ᱵᱮᱱᱟᱣ ᱨᱮᱱᱟᱜ ᱩᱭᱦᱟᱹᱨ ᱟᱵᱮᱱ ᱪᱤᱠᱟᱹᱛᱮ ᱱᱚᱰᱮ ᱟᱹᱛᱩ ᱛᱟᱞᱟᱨᱮ, ᱢᱤᱫᱴᱟᱝ ᱟᱹᱛᱩ ᱛᱟᱞᱟᱨᱮ? ᱴᱷᱤᱠ, ᱴᱷᱤᱠ᱾ ᱵᱟᱡᱟᱨ ᱥᱟᱦᱟᱨ ᱨᱮᱱᱟᱜ ᱵᱟᱫ ᱠᱟᱹᱴᱤᱡ ᱱᱟᱥᱮ ᱡᱩᱫᱟᱹᱜᱼᱟ, ᱢᱮᱱᱠᱷᱟᱱ ᱟᱹᱛᱩ ᱛᱟᱞᱟᱨᱮ ᱪᱤᱠᱟᱹᱛᱮ ᱵᱮᱱ ᱠᱚᱨᱟᱣ ᱫᱟᱲᱮᱭᱟᱜ ᱠᱟᱱᱟ, ᱱᱚᱣᱟ ᱢᱤᱫᱴᱟᱝ ᱟᱵᱮᱱᱟᱜ ᱩᱭᱦᱟᱹᱨ ᱪᱤᱠᱟᱹᱛᱮ ᱦᱮᱡ ᱮᱱᱟ? ᱠᱟᱛᱷᱟ ᱫᱚ ᱱᱤᱝᱠᱟᱹᱜ ᱠᱟᱱᱟ ᱡᱮ ᱟᱹᱞᱤᱧ ᱫᱚ ᱯᱳᱭᱞᱳ ᱛᱮᱫᱚ ᱱᱟᱦᱟᱜ ᱱᱩᱱᱟᱹᱜ ᱢᱟᱨᱟᱝ ᱫᱚ ᱵᱟᱹᱞᱤᱧ ᱪᱤᱱᱛᱟᱹ ᱞᱮᱫᱼᱟ ᱡᱮ ᱱᱤᱡᱮ ᱛᱚ ᱥᱮ ᱢᱤᱭᱩᱡᱤᱥᱤᱭᱟᱱ, ᱮᱱᱮᱡ ᱥᱮᱨᱮᱧ ᱤᱫᱤ ᱠᱟᱛᱮ ᱟᱹᱰᱤ ᱦᱩᱰᱤᱧ ᱠᱷᱚᱱ ᱜᱮ᱾ ᱟᱪᱪᱷᱟ, ᱟᱨ ᱟᱪᱪᱷᱟ᱾ ᱟᱹᱞᱤᱧ ᱫᱚ ᱦᱟᱸᱜ ᱮᱠᱪᱩᱭᱮᱞᱤ ᱯᱮᱰᱤᱥᱴ ᱠᱟᱱᱟᱞᱤᱧ, ᱯᱮᱰ ᱠᱚᱞᱤᱧ ᱨᱩᱭᱮᱫ ᱛᱟᱦᱮᱱᱟ᱾ ᱟᱫᱚ ᱫᱤᱭᱮ ᱯᱚᱨᱮ ᱢᱚᱱᱳᱵᱷᱟᱵ ᱦᱩᱭᱱᱟ ᱡᱮ ᱟᱵᱚ ᱱᱚᱣᱟ, ᱢᱟᱱᱮ, ᱱᱚᱣᱟ ᱯᱩᱨᱩᱞᱤᱭᱟᱹ ᱰᱤᱥᱴᱨᱤᱠᱴ ᱨᱮ ᱥᱟᱱᱛᱟᱲ ᱠᱚ ᱵᱷᱤᱛᱤᱨ ᱨᱮ ᱱᱟᱦᱟᱜ ᱨᱮᱠᱚᱨᱰᱤᱥᱴ ᱢᱤᱫᱴᱟᱝ ᱦᱚᱸ ᱵᱟᱹᱞᱤᱧ ᱧᱮᱞ ᱧᱟᱢᱮᱫ ᱠᱚᱣᱟ, ᱦᱮᱸ᱾ ᱟᱪᱪᱷᱟ᱾ ᱮᱱᱠᱷᱟᱱ ᱫᱚ ᱢᱚᱱᱮ ᱦᱩᱭᱱᱟ ᱡᱮ ᱢᱤᱫᱴᱟᱝ ᱥᱮᱴᱟᱯ ᱪᱷᱳᱴᱳ ᱠᱷᱟᱴᱳ ᱠᱚᱨᱟᱣ ᱞᱮᱠᱷᱟᱱ ᱡᱩᱛᱩᱜᱼᱟ᱾ ᱟᱨ ᱪᱮᱫ ᱥᱮᱨᱮᱧ ᱠᱚ ᱨᱮᱠᱚᱨᱰᱤᱝ ᱥᱮᱭ ᱛᱚ ᱮᱴᱟᱜ ᱟᱫᱟᱨᱥ ᱠᱚᱴᱷᱮᱱ ᱪᱟᱞᱟᱜ ᱦᱩᱭᱩᱜ ᱠᱟᱱᱟ, ᱦᱮᱸ᱾ ᱠᱤᱱᱛᱩ ᱱᱤᱡᱮᱨᱟᱜ ᱢᱚᱱᱮᱨ ᱤᱪᱪᱷᱟ ᱞᱮᱠᱟ ᱟᱨ ᱪᱮᱫ ᱵᱟᱝ ᱜᱟᱱᱚᱜ ᱠᱟᱱᱟ ᱠᱟᱹᱢᱤ ᱠᱚ᱾ ᱟᱪᱪᱷᱟ, ᱚᱱᱟᱛᱮ ᱟᱪᱪᱷᱟ᱾ ᱢᱚᱱᱮ ᱦᱩᱭᱱᱟ ᱡᱮ ᱟᱹᱛᱩ ᱚᱲᱟᱜ ᱨᱮᱜᱮ ᱢᱤᱫᱴᱟᱝ ᱪᱷᱳᱴᱳ ᱠᱷᱟᱴᱳ ᱥᱮᱴᱟᱯ ᱵᱟᱹᱭᱥᱟᱹᱣ ᱦᱩᱭᱩᱜᱼᱟ᱾ ᱤᱱᱟᱹ ᱢᱚᱱᱳᱵᱷᱟᱵ ᱠᱟᱛᱮ ᱱᱚᱣᱟ ᱥᱟᱢᱟᱱ ᱠᱚ ᱠᱤᱪᱷᱩ ᱠᱤᱪᱷᱩ ᱛᱮ ᱫᱷᱤᱨᱮ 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 ᱦᱟᱛᱟᱣ ᱥᱟᱸᱜᱮ ᱤᱫᱤᱭᱮᱱᱟ ᱟᱨ ᱪᱮᱫ ᱞᱮᱠᱟ᱾ ᱟᱫᱚ ᱤᱱᱠᱟᱹ ᱠᱟᱛᱮ ᱜᱮ ᱮᱠᱫᱚᱢ ᱰᱟᱭᱨᱮᱠᱴᱞᱤ ᱵᱤᱡᱽᱱᱮᱥ ᱞᱮᱠᱟ ᱢᱚᱱᱮ ᱠᱟᱛᱮ ᱫᱚ ᱦᱟᱸᱜ ᱵᱟᱝ ᱟᱬᱜᱚ ᱦᱩᱭ ᱞᱮᱱᱟ ᱱᱚᱣᱟ ᱠᱟᱹᱢᱤ ᱨᱮ᱾ ᱟᱪᱪᱷᱟ, ᱛᱚ ᱟᱪᱪᱷᱟ᱾ ᱢᱟᱱᱮ ᱥᱮᱭ ᱚᱱᱟ ᱨᱮᱜᱮ ᱴᱟᱭᱤᱢ ᱤᱱᱵᱷᱮᱥᱴ ᱦᱩᱭᱩᱜ ᱠᱟᱱᱟ, ᱥᱮ ᱚᱱᱟ ᱨᱮᱜᱮ ᱡᱚᱯᱲᱟᱣ ᱢᱤᱱᱟᱹᱧᱟ᱾ ᱦᱮᱸ᱾ ᱚᱱᱟ ᱤᱭᱟᱹ ᱠᱟᱛᱮ ᱟᱫᱚ ᱱᱚᱝᱠᱟ ᱵᱷᱟᱵᱽ ᱞᱤᱧ ᱪᱤᱱᱛᱟᱹ ᱠᱮᱜᱼᱟ ᱡᱮ ᱵᱟᱝ ᱢᱤᱫᱴᱟᱝ ᱥᱮᱴᱟᱯ ᱠᱚᱨᱟᱣ ᱦᱩᱭᱩᱜᱼᱟ᱾ ᱟᱪᱪᱷᱟ, ᱛᱚ ᱱᱚᱣᱟ ᱠᱟᱹᱢᱤ ᱥᱮᱴᱟᱯ ᱨᱮ ᱥᱮ ᱱᱚᱣᱟ ᱠᱟᱹᱢᱤ ᱮᱛᱚᱦᱚᱵ ᱢᱟᱲᱟᱝ ᱡᱟᱦᱟᱸᱭ ᱠᱚᱣᱟᱜ ᱚᱱᱠᱟ ᱤᱱᱥᱯᱟᱭᱟᱨᱮᱥᱚᱱ ᱵᱮᱱ ᱧᱟᱢ ᱟᱠᱟᱫ ᱛᱟᱦᱮᱸᱫ? ᱦᱳᱭ, ᱦᱳᱭ, ᱢᱮᱱᱟᱜ ᱠᱚᱣᱟ ᱚᱱᱟ ᱦᱚᱸ᱾ ᱚᱱᱠᱟ ᱫᱚ ᱱᱟᱦᱟᱜ ᱢᱤᱫᱴᱟᱝ ᱥᱴᱩᱰᱤᱭᱳ ᱵᱟᱞᱟ ᱜᱮ ᱜᱟᱛᱮ ᱛᱟᱦᱮᱸ ᱠᱟᱱᱟᱭ᱾ ᱟᱪᱪᱷᱟ᱾ ᱢᱟᱱᱮ ᱥᱮ ᱩᱱᱤ ᱫᱚ ᱪᱷᱟᱹᱛᱤᱠ ᱜᱮ᱾ ᱟᱪᱪᱷᱟ᱾ ᱪᱷᱟᱹᱛᱤᱠ ᱜᱮ ᱱᱟᱦᱟᱜ᱾ ᱟᱫᱚ ᱩᱱᱤ ᱥᱟᱞᱟᱜ ᱠᱤᱪᱷᱩ ᱫᱤᱱ ᱠᱟᱹᱢᱤ ᱛᱟᱭᱱᱚᱢ ᱢᱚᱱᱮ ᱦᱩᱭᱱᱟ ᱡᱮ ᱱᱤᱡᱮᱛᱮ ᱠᱚᱨᱟᱣ ᱨᱮᱱᱟᱜ᱾ ᱟᱪᱪᱷᱟ, ᱟᱨ ᱟᱪᱪᱷᱟ᱾ ᱱᱚᱣᱟ ᱠᱚ ᱤᱫᱤ ᱠᱟᱛᱮᱫ ᱟᱨᱦᱚᱸ ᱤᱱᱠᱟᱹ ᱠᱤᱪᱷᱩ ᱥᱤᱱᱤᱭᱟᱨ ᱠᱚ ᱢᱮᱱᱟᱜ ᱠᱚᱣᱟ, ᱢᱟᱱᱮ ᱟᱨ ᱪᱮᱫ, ᱫᱟᱫᱟ ᱛᱟᱠᱚ᱾ ᱦᱳᱭ᱾ ᱟᱫᱚ ᱩᱱᱠᱩ ᱥᱟᱞᱟᱜ ᱤᱱᱠᱟᱹᱜᱮ ᱟᱹᱰᱤ ᱠᱤᱪᱷᱩ ᱜᱟᱯᱟᱞ ᱢᱟᱨᱟᱣ ᱠᱟᱛᱮᱫ ᱡᱮ ᱱᱤᱝᱠᱟᱹ ᱱᱤᱝᱠᱟᱹᱧ ᱢᱚᱱᱮᱭᱮᱜᱼᱟ, ᱥᱮᱭᱟᱨᱮᱜ ᱟᱹᱧ, ᱛᱟᱦᱞᱮ ᱚᱠᱟ ᱞᱮᱠᱟ ᱡᱩᱛᱩᱜᱼᱟ? ᱟᱫᱚ ᱢᱮᱱ ᱫᱟᱠᱚ, ᱵᱟᱝ, ᱟᱞᱮ ᱦᱚᱸ ᱟᱢᱟᱜ ᱱᱚᱣᱟ ᱨᱮᱫᱚ ᱥᱚᱦᱢᱚᱛ ᱢᱮᱱᱟᱜ ᱞᱮᱭᱟ ᱟᱢ ᱥᱟᱶᱛᱮ, ᱛᱚ ᱟᱢ ᱠᱚᱨᱟᱣ ᱛᱟᱵᱚᱱ ᱢᱮ, ᱪᱚᱞᱚ, ᱟᱞᱮ ᱦᱚᱸ ᱠᱟᱹᱴᱤᱡ ᱦᱟᱞᱠᱟ ᱯᱷᱩᱞᱠᱟ ᱜᱚᱲᱚ ᱞᱮ ᱮᱢᱟ᱾ ᱟᱪᱪᱷᱟ, ᱟᱪᱪᱷᱟ᱾ ᱟᱪᱪᱷᱟ, ᱚᱱᱟ ᱠᱚ ᱠᱤᱪᱷᱩ ᱩᱱᱠᱩᱣᱟᱜ ᱜᱚᱲᱚ ᱥᱚᱯᱚᱦᱚᱫ ᱛᱮ ᱥᱮ ᱥᱤᱱᱤᱭᱟᱨ ᱠᱚᱣᱟᱜ ᱜᱚᱲᱚ ᱥᱚᱯᱚᱦᱚᱫ ᱛᱮ ᱱᱚᱣᱟ ᱠᱟᱹᱢᱤ ᱫᱚ ᱱᱩᱱᱟᱹᱜ ᱜᱟᱱ ᱞᱟᱦᱟ ᱟᱠᱟᱱᱟ ᱟᱨ ᱪᱮᱫ ᱞᱮᱠᱟ᱾ ᱟᱪᱪᱷᱟ, ᱱᱚᱜᱼᱚᱭ ᱡᱮ ᱵᱚᱞᱨᱟᱢᱯᱩᱨ ᱱᱚᱰᱮ ᱠᱷᱚᱱ ᱞᱟᱜᱽ ᱵᱷᱟᱜᱽ 8 ᱠᱤᱞᱳᱢᱤᱴᱟᱨ ᱦᱩᱭᱩᱜᱼᱟ᱾ ᱦᱳᱭ᱾ ᱟᱨ ᱵᱚᱨᱟᱵᱷᱩᱢ ᱥᱴᱮᱥᱚᱱ ᱠᱷᱚᱱ ᱞᱟᱹᱭ ᱞᱮᱠᱷᱟᱱ ᱟᱨ ᱱᱟᱥᱮᱭᱟᱜ ᱵᱟᱹᱲᱛᱤᱜᱼᱟ᱾ ᱜᱟᱹᱰᱤ ᱨᱮᱭᱟᱜ ᱡᱳᱜᱟᱡᱳᱜᱽ ᱵᱟᱹᱱᱩᱜᱼᱟ᱾ ᱱᱚᱣᱟ ᱟᱛᱳ ᱛᱟᱞᱟᱛᱮ ᱠᱳᱱᱳ ᱵᱟᱥ ᱵᱟᱭ ᱪᱟᱞᱟᱜᱼᱟ᱾ ᱴᱷᱤᱠ᱾ ᱚᱴᱳ ᱵᱟᱭ ᱦᱤᱡᱩᱜᱼᱟ᱾ ᱴᱷᱤᱠ᱾ ᱟᱨ ᱚᱱᱠᱟ ᱫᱚ ᱴᱟᱴᱟ ᱨᱳᱰ ᱦᱚᱸ ᱱᱟᱥᱮᱭᱟᱜ ᱥᱟᱺᱜᱤᱧ ᱜᱮᱭᱟ᱾ ᱟᱪᱪᱷᱟ᱾ ᱛᱚ ᱱᱚᱝᱠᱟᱱ ᱯᱚᱡᱤᱥᱚᱱ ᱨᱮ ᱟᱵᱤᱱ ᱪᱮᱫ ᱞᱮᱠᱟ ᱠᱟᱹᱢᱤ ᱪᱮᱫ ᱞᱮᱠᱟ ᱪᱟᱞᱟᱣ ᱠᱟᱱᱟ? ᱠᱟᱹᱢᱤ ᱫᱚ ᱴᱷᱤᱠ ᱜᱮᱭᱟ, ᱢᱟᱱᱮ ᱴᱷᱤᱠ ᱜᱮ ᱪᱟᱹᱞᱩ ᱟᱠᱟᱱᱟ ᱚᱱᱠᱟᱱ ᱠᱚᱱᱰᱤᱥᱚᱱ ᱨᱮ ᱛᱟᱦᱮᱸ ᱠᱟᱛᱮ ᱦᱚᱸ᱾ ᱟᱪᱪᱷᱟ᱾ ᱢᱟᱱᱮ ᱢᱚᱴᱟᱢᱩᱴᱤ ᱡᱮ ᱠᱟᱹᱢᱤ ᱦᱩᱭᱩᱜ ᱠᱟᱱᱟ, ᱚᱱᱟ ᱢᱟ ᱟᱪᱪᱷᱟ ᱧᱮᱞ ᱦᱩᱭᱩᱜ ᱠᱟᱱᱟ ᱡᱮ ᱠᱟᱹᱢᱤ ᱫᱚ ᱠᱷᱩᱵ ᱵᱷᱟᱜᱤ ᱜᱮ ᱦᱩᱭᱩᱜ ᱠᱟᱱᱟ᱾ ᱟᱪᱪᱷᱟ, ᱟᱪᱪᱷᱟ᱾ ᱚᱱᱟ ᱟᱵᱮᱱᱟᱜ ᱯᱩᱨᱟᱹ ᱦᱳᱭ, ᱦᱳᱭ, ᱮᱠᱫᱚᱢ, ᱟᱪᱪᱷᱟ, ᱮᱠᱫᱚᱢ, ᱵᱟᱦ, ᱮᱠᱫᱚᱢ᱾ ᱟᱹᱰᱤ ᱟᱹᱰᱤ ᱥᱟᱨᱦᱟᱣ ᱟᱵᱮᱱᱟᱜ ᱱᱚᱣᱟ ᱤᱭᱟᱹ, ᱟᱵᱮᱱᱟᱜ ᱡᱟᱦᱟᱸ ᱩᱫᱽᱫᱳᱜᱽ, ᱦᱳᱭ᱾ ᱟᱨ ᱱᱚᱣᱟ ᱨᱮ ᱟᱵᱮᱱ ᱵᱮᱱ ᱞᱟᱦᱟ ᱤᱫᱤ ᱠᱟᱱᱟ, ᱟᱹᱰᱤ ᱵᱷᱟᱹᱜᱤ ᱠᱟᱹᱢᱤ ᱦᱩᱭᱩᱜ ᱠᱟᱱᱟ᱾ ᱦᱳᱭ᱾ ᱟᱨ ᱚᱱᱟ ᱟᱸᱡᱚᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚ ᱱᱚᱝᱠᱟᱱ ᱯᱨᱚᱰᱟᱠᱴ ᱠᱤᱪᱷᱩ ᱦᱩᱭ ᱟᱠᱟᱱᱟ, ᱟᱪᱪᱷᱟ᱾ ᱟᱵᱮᱱᱟᱜ ᱛᱤ ᱛᱮ? ᱦᱮᱸ᱾ ᱡᱟᱦᱟᱸ ᱯᱨᱚᱰᱟᱠᱴ ᱠᱚ ᱦᱩᱭ ᱟᱠᱟᱱᱟ, ᱡᱟᱦᱟᱸ ᱥᱤᱝᱜᱟᱨ ᱠᱚᱠᱚ ᱥᱮᱨᱮᱧ ᱟᱠᱟᱫᱼᱟ, ᱥᱮ ᱡᱟᱦᱟᱸ ᱮᱞᱵᱟᱢ ᱠᱚ ᱩᱰᱩᱠ ᱟᱠᱟᱱᱟ, ᱛᱚ ᱱᱚᱰᱮ ᱫᱚ ᱡᱟᱦᱟᱸ ᱠᱟᱹᱴᱤᱡ ᱞᱤᱧ ᱠᱩᱞᱤ ᱜᱚᱫ ᱞᱮᱵᱮᱱ ᱜᱮ, ᱮᱠᱮᱱ ᱨᱮᱠᱚᱨᱰᱤᱝ ᱜᱮ ᱦᱩᱭᱩᱜᱼᱟ ᱥᱮ ᱵᱷᱤᱰᱤᱭᱳ ᱠᱚᱦᱚᱸ ᱦᱩᱭᱩᱜ ᱠᱟᱱ ᱜᱮᱭᱟ? ᱵᱷᱤᱰᱤᱭᱳ ᱦᱚᱸ ᱱᱤᱛᱚᱜ ᱫᱚ ᱠᱚᱨᱟᱣ ᱦᱩᱭᱩᱜ ᱠᱟᱱᱟ᱾ ᱵᱷᱤᱰᱤᱭᱳ ᱦᱚᱸ, ᱵᱷᱤᱰᱤᱭᱳ ᱦᱚᱸ ᱦᱩᱭᱩᱜ ᱠᱟᱱ ᱜᱮᱭᱟ᱾ ᱥᱴᱟᱯ ᱠᱚᱲᱟ ᱫᱚᱦᱚ ᱦᱩᱭ ᱠᱟᱱᱟ, ᱟᱫᱚ ᱜᱟᱛᱮ ᱠᱚᱲᱟ ᱠᱚᱜᱮ, ᱟᱫᱚ ᱥᱴᱟᱯ ᱜᱮ ᱪᱚᱞᱚ ᱵᱚᱱ ᱛᱟᱦᱞᱮ ᱚᱰᱤᱭᱳ ᱡᱚᱠᱷᱚᱱ ᱠᱚᱨᱟᱣ ᱦᱩᱭᱩᱜ ᱠᱟᱱᱟ, ᱮᱱᱠᱷᱟᱱ ᱫᱚ ᱵᱷᱤᱰᱤᱭᱳ ᱦᱚᱸ ᱪᱚᱞᱚ ᱵᱚᱱ ᱠᱚᱨᱟᱣᱟ᱾ ᱟᱫᱚ ᱤᱱᱠᱟᱹ ᱠᱟᱛᱮ ᱥᱴᱟᱯ ᱥᱮ ᱜᱟᱛᱮ ᱠᱚᱲᱟ ᱠᱚ ᱟᱛᱮ ᱵᱷᱤᱰᱤᱭᱳ ᱦᱚᱸ ᱠᱟᱹᱢᱤ ᱦᱩᱭᱩᱜ ᱠᱟᱱᱟ᱾ ᱵᱷᱤᱰᱤᱭᱳ ᱦᱚᱸ ᱦᱩᱭᱩᱜ ᱠᱟᱱ ᱜᱮᱭᱟ᱾ ᱛᱚ ᱫᱚᱨᱥᱚᱠ ᱠᱚ, ᱡᱟᱦᱟᱸᱭ ᱧᱮᱧᱮᱞᱤᱭᱟᱹ ᱠᱚ, ᱡᱟᱛᱮ ᱠᱚ ᱵᱟᱰᱟᱭ ᱫᱟᱲᱮᱭᱟᱜ ᱢᱟ ᱪᱮᱫ ᱞᱮᱠᱟ ᱨᱮ ᱟᱵᱮᱱᱟᱜ ᱠᱟᱹᱢᱤ ᱠᱚ ᱦᱩᱭᱩᱜ ᱠᱟᱱᱟ ᱥᱮ ᱵᱟᱝ, ᱚᱱᱟᱛᱮ ᱟᱹᱞᱤᱧᱟᱜ ᱦᱚᱸ ᱢᱤᱫᱴᱟᱝ ᱱᱮᱦᱚᱨ ᱛᱟᱦᱮᱱᱟ ᱡᱮ ᱚᱱᱠᱟᱱ ᱟᱵᱮᱱᱟᱜ ᱯᱨᱚᱰᱟᱠᱴ ᱡᱟᱦᱟᱸ ᱠᱚᱵᱮᱱ ᱩᱪᱷᱟᱹᱱ ᱟᱠᱟᱱ, ᱚᱞᱨᱮᱰᱤ ᱩᱪᱷᱟᱹᱱ ᱟᱠᱟᱱᱟ ᱱᱮᱴ ᱫᱩᱱᱤᱭᱟᱹ ᱨᱮ, ᱜᱩᱜᱩᱞ, ᱤᱭᱩᱴᱩᱵᱽ ᱠᱚᱨᱮ, ᱟᱪᱪᱷᱟ᱾ ᱥᱮ ᱟᱵᱚᱣᱟᱜ ᱦᱚᱲ ᱠᱚ ᱛᱟᱞᱟᱨᱮ ᱜᱩᱨᱞᱟᱹᱣ ᱠᱟᱱ ᱱᱚᱝᱠᱟᱱ ᱯᱨᱚᱰᱟᱠᱴ ᱠᱤᱪᱷᱩ ᱡᱟᱦᱟᱸ ᱠᱚ ᱢᱮᱱᱟᱜᱼᱟ, ᱚᱱᱟ ᱵᱮᱱ ᱟᱸᱡᱚᱢ ᱦᱚᱪᱚ ᱫᱟᱲᱮᱭᱟᱞᱤᱧᱟ? ᱟᱫᱚ ᱦᱟᱸᱜ ᱟᱹᱞᱤᱧ ᱫᱚ ᱥᱮ ᱢᱟᱨᱮ ᱯᱨᱚᱡᱮᱠᱴ ᱠᱚ ᱛᱚᱞᱤᱧ ᱰᱤᱞᱤᱴ ᱤᱫᱤ ᱠᱟᱜᱼᱟ᱾ ᱟᱪᱪᱷᱟ, ᱟᱪᱪᱷᱟ᱾ ᱮᱱᱠᱷᱟᱱ ᱫᱚ ᱤᱱᱠᱟᱹ ᱫᱚ ᱦᱟᱸᱜ ᱱᱮᱴ ᱨᱮ ᱧᱟᱢᱚᱜ ᱜᱮᱭᱟ ᱱᱟᱦᱟᱜ, ᱡᱮᱢᱚᱱ ᱠᱚᱲᱟ ᱧᱮᱞᱛᱮ ᱜᱟᱭ ᱞᱮᱠᱟᱱᱟᱢ ᱯᱷᱚᱨ ᱯᱷᱚᱨᱚᱜᱼᱟ, ᱥᱤᱝᱜᱟᱨ ᱨᱟᱢ ᱢᱟᱨᱰᱤ᱾ ᱨᱟᱢ ᱢᱟᱨᱰᱤᱭᱟᱜ᱾ ᱦᱳᱭ᱾ ᱦᱮᱸ, ᱚᱱᱟ ᱟᱵᱮᱱᱟᱜ ᱥᱩᱴᱤᱝ, ᱟᱵᱮᱱᱟᱜ ᱨᱮᱠᱚᱨᱰᱤᱝ? ᱦᱳᱭ᱾ ᱟᱪᱪᱷᱟ᱾ ᱟᱹᱞᱤᱧᱟᱜ ᱨᱮᱠᱚᱨᱰᱤᱝ, ᱟᱹᱞᱤᱧᱟᱜ ᱮᱨᱮᱧᱡᱽ ᱜᱮ ᱱᱚᱰᱮᱱᱟᱜ ᱜᱮ᱾ ᱟᱹᱰᱤ ᱱᱟᱯᱟᱭ᱾ ᱟᱨ ᱚᱱᱠᱟ? ᱟᱨ ᱚᱱᱠᱟ ᱟᱹᱰᱤ ᱜᱟᱱ ᱚᱰᱤᱭᱳ ᱠᱚ ᱤᱫᱤ ᱠᱟᱜᱼᱟ, ᱢᱮᱱᱠᱷᱟᱱ ᱡᱚᱛᱚ ᱞᱤᱝᱠ ᱫᱚ ᱦᱟᱸᱜ ᱦᱳᱭᱛᱳ ᱵᱟᱹᱞᱤᱧ ᱞᱟᱹᱭ ᱫᱟᱲᱮᱭᱟᱜᱼᱟ ᱡᱮ ᱚᱠᱚᱭ ᱠᱚᱠᱚ ᱥᱮᱨᱮᱧ ᱨᱮᱱᱟᱜ ᱞᱤᱨᱤᱠᱥ ᱛᱚ ᱚᱱᱟ ᱥᱮᱭ ᱵᱷᱤᱭᱩ ᱠᱟᱹᱴᱤᱡ ᱡᱟᱹᱥᱛᱤ ᱦᱩᱭ ᱞᱮᱱᱛᱮ ᱟᱫᱚ ᱚᱱᱟ ᱫᱚ ᱩᱭᱦᱟᱹᱨ ᱢᱮᱱᱟᱜᱼᱟ᱾ ᱟᱨ ᱤᱱᱠᱟᱹ ᱫᱚ ᱢᱩᱱᱰᱟᱨᱤ ᱥᱮᱨᱮᱧ ᱟᱵᱮᱱᱟᱜ ᱦᱚᱞᱫᱤᱯᱩᱠᱩᱨ ᱦᱟᱴ ᱨᱮ, ᱠᱟᱯᱚᱲᱜᱟᱫᱤ ᱜᱷᱟᱴ ᱨᱮ᱾ ᱟᱪᱪᱷᱟ, ᱦᱚᱞᱫᱤᱯᱩᱠᱩᱨ ᱦᱟᱴ ᱨᱮ, ᱠᱟᱯᱚᱲᱜᱟᱫᱤ ᱜᱷᱟᱴ ᱨᱮ᱾ ᱚᱱᱟ ᱥᱮᱨᱮᱧ ᱟᱵᱮᱱᱟᱜ ᱱᱚᱰᱮᱱᱟᱜ ᱨᱮᱠᱚᱨᱰᱤᱝ᱾ ᱱᱚᱰᱮᱱᱟᱜ ᱨᱮᱠᱚᱨᱰᱤᱝ ᱜᱮ᱾ ᱟᱹᱰᱤ ᱱᱟᱯᱟᱭ᱾ ᱟᱨᱦᱚᱸ ᱱᱚᱝᱠᱟᱱᱟᱜ ᱟᱨᱦᱚᱸ ᱚᱱᱠᱟ ᱢᱟᱱᱮ ᱚᱠᱟ ᱠᱚᱞᱤᱧ ᱞᱟᱹᱭᱟ, ᱴᱨᱟᱰᱤᱥᱚᱱᱟᱞ, ᱢᱚᱰᱟᱨᱱ ᱟᱨ ᱨᱤᱥᱮᱱᱴ ᱫᱚ ᱟᱵᱮᱱᱟᱜ ᱱᱚᱣᱟ ᱡᱟᱦᱟᱸ ᱨᱮᱜᱮᱢ ᱛᱟᱦᱮᱱᱟ, ᱥᱩᱱᱤᱞ ᱫᱟᱭ ᱥᱮᱨᱮᱧ ᱠᱟᱜᱼᱟ᱾ ᱟᱪᱪᱷᱟ, ᱥᱩᱱᱤᱞ ᱫᱟ, ᱥᱩᱱᱤᱞ ᱫᱟ ᱡᱟᱦᱟᱸᱭ ᱵᱚᱞᱨᱟᱢᱯᱩᱨ ᱨᱮᱱ ᱜᱮ ᱵᱟᱝ? ᱦᱳᱭ᱾ ᱥᱩᱱᱤᱞ ᱠᱩᱢᱟᱨ ᱢᱟᱱᱰᱤ᱾ ᱦᱮᱸ, ᱛᱟᱨᱯᱚᱨ ᱚᱱᱟ ᱤᱭᱟᱹ ᱢᱮᱱᱟᱜᱼᱟ, ᱦᱤᱥᱤᱫ ᱦᱚᱭᱛᱮ, ᱚᱠᱟ ᱞᱮᱠᱟ ᱥᱮᱨᱮᱧ ᱛᱮ ᱟᱹᱞᱤᱧ ᱱᱟᱥᱮ ᱞᱤᱧ ᱦᱤᱲᱤᱧ, ᱦᱤᱥᱤᱫ ᱦᱚᱭᱛᱮ ᱤᱧᱟᱹᱜ ᱢᱚᱱᱮ ᱚᱴᱟᱝ ᱤᱫᱤᱭᱮᱱ᱾ ᱟᱪᱪᱷᱟ, ᱚᱱᱟ ᱦᱚᱸ ᱱᱚᱰᱮ ᱠᱷᱚᱱ ᱦᱳᱭ, ᱚᱱᱟ ᱦᱚᱸ ᱱᱚᱰᱮ ᱠᱷᱚᱱ ᱜᱮ ᱦᱩᱭ ᱠᱟᱱᱟ᱾ ᱛᱟᱦᱞᱮ ᱱᱚᱝᱠᱟ ᱟᱹᱰᱤ ᱟᱭᱢᱟ ᱥᱮᱨᱮᱧ ᱟᱹᱰᱤ ᱟᱭᱢᱟ ᱜᱮ ᱨᱮᱠᱚᱨᱰᱤᱝ ᱠᱟᱱᱟ᱾ ᱛᱚ ᱢᱟᱱᱮ ᱚᱠᱟ ᱞᱮᱠᱟ ᱞᱤᱧ ᱞᱟᱹᱭᱟ ᱦᱟᱸᱜ, ᱥᱮᱨᱮᱧ ᱫᱚ ᱟᱹᱰᱤ ᱰᱷᱮᱨ ᱜᱮ ᱨᱮᱠᱚᱨᱰᱤᱝ ᱠᱟᱱᱟ᱾ ᱟᱪᱪᱷᱟ, ᱛᱚ ᱡᱟᱦᱟᱸᱭ ᱡᱟᱦᱟᱸᱭ ᱥᱤᱝᱜᱟᱨ ᱠᱚᱠᱚ ᱦᱤᱡᱩᱜ ᱠᱟᱱᱟ, ᱩᱱᱠᱩ ᱫᱚ ᱚᱠᱟ ᱚᱠᱟ ᱴᱚᱴᱷᱟ ᱠᱚᱨᱮᱱ ᱠᱷᱚᱱ ᱱᱚᱰᱮ ᱠᱚ ᱦᱤᱡᱩᱜ ᱠᱟᱱᱟ? ᱱᱚᱣᱟ ᱠᱟᱹᱴᱤᱡ ᱵᱟᱰᱟᱭ ᱥᱟᱱᱟ ᱞᱤᱧᱟ᱾ ᱡᱟᱦᱟᱸ ᱞᱤᱧ ᱨᱮᱠᱚᱨᱰᱤᱝ ᱠᱮᱜᱼᱟ, ᱚᱱᱠᱟ ᱫᱚ ᱟᱥᱟᱢ ᱦᱟᱹᱵᱤᱡ ᱦᱚᱸ ᱞᱤᱧ ᱨᱮᱠᱚᱨᱰᱤᱝ ᱠᱮᱜᱼᱟ ᱟᱨ ᱪᱮᱫ ᱞᱮᱠᱟ᱾ ᱟᱪᱪᱷᱟ, ᱦᱳᱭ᱾ ᱟᱥᱟᱢ ᱠᱷᱚᱱ ᱦᱚᱸᱠᱚ ᱦᱤᱡᱩᱜ ᱠᱟᱱᱟ᱾ ᱦᱳᱭ᱾ ᱟᱪᱪᱷᱟ, ᱟᱥᱟᱢ ᱠᱷᱚᱱ ᱟᱵᱮᱱᱟᱜ ᱠᱚᱱᱴᱟᱠᱴ ᱪᱤᱠᱟᱹ ᱛᱮᱠᱚ ᱧᱟᱢ ᱠᱮᱜᱼᱟ? ᱫᱚ ᱱᱤᱛᱚᱜ ᱛᱚ ᱥᱮᱭ ᱟᱵᱚᱣᱟᱜ ᱤᱭᱩᱴᱤᱭᱩᱵ, ᱥᱳᱥᱟᱞ ᱢᱤᱰᱤᱭᱟ ᱨᱮ ᱛᱚ, ᱦᱮᱸ, ᱦᱮᱸ᱾ ᱟᱫᱚ ᱤᱭᱩᱴᱤᱭᱩᱵ ᱛᱮᱜᱮ ᱩᱱᱠᱩ ᱱᱟᱢᱵᱟᱨ ᱮᱢ ᱛᱟᱦᱮᱸ ᱠᱟᱱᱟ ᱰᱤᱥᱠᱨᱤᱯᱥᱚᱱ ᱨᱮ, ᱟᱫᱚ ᱚᱱᱟ ᱧᱮᱞ ᱠᱟᱛᱮ ᱠᱚ ᱯᱷᱳᱱ ᱞᱮᱜᱼᱟ, ᱚᱱᱠᱟ ᱠᱟᱛᱮ᱾ ᱟᱪᱪᱷᱟ, ᱟᱥᱟᱢ ᱠᱷᱚᱱ ᱱᱚᱛᱮ ᱡᱷᱟᱲᱠᱷᱚᱸᱰ, ᱳᱰᱤᱥᱟ᱾ ᱟᱥᱟᱢ, ᱡᱷᱟᱲᱠᱷᱚᱸᱰ, ᱳᱰᱤᱥᱟ, ᱵᱟᱝᱜᱟᱞ, ᱦᱮᱸ, ᱥᱟᱱᱟᱢ ᱴᱚᱴᱷᱟ ᱨᱮᱱ ᱜᱮ ᱱᱚᱰᱮ ᱠᱚ ᱦᱤᱡᱩᱜ ᱠᱟᱱᱟ᱾ ᱦᱳᱭ᱾ ᱟᱹᱰᱤ ᱟᱹᱰᱤ ᱥᱟᱨᱦᱟᱣ᱾ ᱛᱚ ᱟᱵᱮᱱᱟᱜ ᱦᱚᱸ ᱱᱚᱰᱮ ᱨᱮᱠᱚᱨᱰᱤᱝ ᱠᱟᱛᱮ ᱡᱟᱦᱟᱸᱭ ᱥᱤᱝᱜᱟᱨ ᱥᱮ ᱯᱨᱚᱰᱭᱩᱥᱟᱨ ᱠᱚ ᱡᱟᱦᱟᱸᱭ ᱠᱚᱠᱚ ᱦᱤᱡᱩᱜ ᱠᱟᱱᱟ, ᱦᱳᱭ᱾ ᱛᱚ ᱩᱱᱠᱩᱣᱟᱜ ᱥᱮᱴᱤᱥᱯᱷᱮᱠᱥᱚᱱ ᱪᱮᱫ ᱞᱮᱠᱟ ᱧᱟᱢᱚᱜ ᱠᱟᱱᱟ? ᱦᱮᱸ, ᱵᱟᱝ, ᱵᱷᱟᱹᱜᱤ, ᱱᱟᱯᱟᱭ᱾ ᱩᱱᱠᱩᱣᱟᱜ ᱥᱮᱴᱤᱥᱯᱷᱮᱠᱥᱚᱱ ᱦᱚᱸ ᱧᱟᱢᱚᱜ ᱠᱟᱱ ᱜᱮᱭᱟ ᱡᱮ ᱩᱱᱠᱩ ᱟᱨᱦᱚᱸ ᱱᱚᱰᱮ ᱨᱮᱠᱚᱨᱰᱤᱝ ᱥᱟᱱᱟᱭᱮᱫ ᱠᱚᱣᱟ᱾ ᱦᱳᱭ, ᱦᱳᱭ᱾ ᱚᱱᱟ ᱟᱥ ᱫᱚ ᱠᱚ ᱫᱚᱦᱚᱭᱮᱫ ᱜᱮᱭᱟ᱾ ᱦᱳᱭ, ᱦᱳᱭ᱾ ᱛᱟᱦᱞᱮ ᱢᱟ ᱢᱟᱱᱮ ᱪᱮᱫ ᱞᱤᱧ ᱢᱮᱱᱟ, ᱱᱚᱣᱟ ᱮᱠᱫᱚᱢ ᱥᱟᱠᱥᱮᱥᱚᱜ ᱨᱮᱱᱟᱜ ᱢᱤᱫᱴᱟᱝ ᱟᱹᱰᱤ ᱵᱷᱟᱹᱜᱤ ᱢᱤᱫᱴᱟᱝ ᱴᱷᱟᱶ ᱨᱮᱵᱮᱱ ᱥᱮᱴᱮᱨ ᱟᱠᱟᱱᱟ, ᱡᱮ ᱢᱤᱫᱴᱟᱝ ᱯᱨᱚᱰᱭᱩᱥᱟᱨ ᱥᱮ ᱡᱟᱦᱟᱸᱭ ᱢᱤᱫᱴᱟᱝ ᱥᱤᱝᱜᱟᱨ ᱡᱟᱦᱟᱸ ᱥᱴᱩᱰᱤᱭᱳ ᱨᱮ ᱥᱮᱱ ᱠᱟᱛᱮ ᱟᱡ ᱡᱩᱫᱤ ᱥᱮᱴᱤᱥᱯᱷᱮᱠᱥᱚᱱ ᱛᱟᱦᱮᱱᱟ, ᱛᱟᱦᱞᱮ ᱚᱸᱰᱮ ᱫᱚ 100% ᱥᱟᱠᱥᱮᱥ ᱨᱮᱱᱟᱜ ᱢᱤᱫᱴᱟᱝ ᱠᱟᱛᱷᱟ ᱠᱟᱱᱟ᱾ ᱴᱷᱤᱠ᱾ ᱟᱨ ᱛᱚ ᱱᱚᱣᱟ ᱦᱚᱛᱮᱡ ᱛᱮ ᱵᱩᱡᱷᱟᱹᱜ ᱠᱟᱱᱟ ᱡᱮ ᱟᱵᱮᱱ ᱥᱟᱠᱥᱮᱥ ᱨᱮᱱᱟᱜ ᱢᱤᱫᱴᱟᱝ ᱦᱚᱨ ᱨᱮᱜᱮ ᱵᱮᱱ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ᱾ ᱟᱨ ᱛᱚ ᱱᱤᱭᱟᱹ ᱞᱟᱹᱭᱛᱮ ᱧᱮᱧᱮᱞᱤᱭᱟᱹ ᱠᱚ ᱟᱵᱮᱱ ᱪᱮᱫ ᱵᱮᱱ ᱞᱟᱹᱭ ᱠᱚᱣᱟ ᱡᱮ ᱢᱤᱫᱴᱟᱝ ᱟᱛᱳ ᱚᱲᱟᱜ ᱨᱮ ᱛᱟᱦᱮᱸ ᱠᱟᱛᱮ, ᱢᱤᱫᱴᱟᱝ ᱟᱛᱳ ᱚᱲᱟᱜ ᱨᱮ ᱛᱟᱦᱮᱸ ᱠᱟᱛᱮ ᱱᱚᱝᱠᱟ ᱦᱚᱸᱜᱼᱚᱭ ᱡᱮ ᱟᱵᱮᱱ ᱢᱤᱫᱴᱟᱝ ᱥᱟᱠᱥᱮᱥ ᱨᱮᱵᱮᱱ ᱥᱮᱱ ᱫᱟᱲᱮ ᱠᱟᱫᱟ, ᱛᱚ ᱧᱮᱧᱮᱞᱤᱭᱟᱹ ᱠᱚ ᱱᱚᱰᱮ ᱟᱵᱮᱱ ᱱᱚᱣᱟ ᱞᱟᱹᱭᱛᱮ ᱪᱮᱫ ᱵᱮᱱ ᱢᱮᱛᱟ ᱠᱚᱣᱟ? ᱟᱹᱞᱤᱧ ᱞᱟᱹᱭᱟᱞᱤᱧ ᱡᱮ ᱡᱟᱦᱟᱱ ᱠᱟᱹᱢᱤ ᱨᱮᱜᱮ ᱢᱟᱱᱮ ᱱᱤᱡᱮᱨᱟᱜ ᱴᱟᱨᱜᱮᱴ ᱡᱩᱫᱤ ᱯᱷᱤᱠᱥ ᱛᱟᱦᱮᱱᱟ ᱡᱮ ᱟᱹᱞᱤᱧ ᱱᱚᱣᱟ ᱞᱤᱧ ᱠᱚᱨᱟᱣᱟ, ᱦᱮᱸ᱾ ᱡᱮ ᱱᱤᱭᱟᱹ ᱨᱮ ᱥᱟᱠᱥᱮᱥ ᱦᱩᱭᱩᱜᱼᱟ, ᱮᱱᱠᱷᱟᱱ ᱫᱚ ᱚᱱᱟ ᱠᱟᱹᱢᱤ ᱨᱮ, ᱚᱱᱟ ᱠᱟᱹᱢᱤ ᱤᱫᱤ ᱠᱟᱛᱮᱫ ᱜᱮ ᱵᱷᱟᱹᱜᱤ ᱵᱷᱟᱵᱽᱛᱮ ᱪᱤᱱᱛᱟᱹ ᱠᱟᱛᱮᱫ ᱢᱟᱱᱮ ᱪᱮᱫ ᱮᱠᱫᱚᱢ ᱴᱟᱨᱜᱮᱴ ᱚᱸᱰᱮ ᱯᱷᱤᱠᱥ ᱦᱩᱭᱩᱜᱼᱟ, ᱮᱱᱠᱷᱟᱱ ᱜᱮ ᱚᱱᱟ ᱡᱟᱭᱜᱟ ᱨᱮ ᱢᱚᱱᱮ ᱨᱮᱱᱟᱜ ᱡᱳᱨ ᱡᱮᱱᱚ ᱟᱞᱚ ᱠᱚᱢᱚᱜ ᱢᱟ᱾ ᱦᱮᱸ᱾ ᱨᱟᱭᱤᱴ᱾ ᱢᱚᱱᱮ ᱨᱮᱱᱟᱜ ᱡᱳᱨ ᱡᱮᱱᱚ ᱟᱞᱚ ᱠᱚᱢᱚᱜ ᱢᱟ, ᱤᱧ ᱵᱟᱹᱧ ᱫᱟᱲᱮᱭᱟᱜᱼᱟ ᱢᱮᱱᱛᱮ᱾ ᱮᱱᱠᱷᱟᱱ ᱫᱚ ᱚᱱᱟ ᱡᱟᱭᱜᱟ ᱨᱮ ᱥᱮᱴᱮᱨ ᱜᱮᱭᱟ᱾ ᱦᱮᱸ᱾ ᱛᱚ ᱜᱚᱢᱠᱮᱭᱟᱜ ᱠᱟᱛᱷᱟ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱢᱩᱪᱟᱹᱫ ᱨᱮ ᱟᱨᱦᱚᱸ ᱟᱯᱮ ᱠᱚ ᱞᱟᱹᱜᱤᱫ, ᱡᱟᱦᱟᱸᱭ ᱧᱮᱧᱮᱞᱤᱭᱟᱹ ᱠᱚ ᱞᱟᱹᱜᱤᱫ ᱟᱹᱰᱤ ᱢᱤᱫᱴᱟᱝ ᱢᱟᱨᱟᱝ ᱥᱟᱸᱫᱮᱥ ᱮ ᱮᱢᱟᱫ ᱯᱮᱭᱟ, ᱡᱮ ᱡᱟᱦᱟᱸᱭᱟᱜ ᱡᱩᱫᱤ ᱢᱚᱱᱮ ᱨᱮᱱᱟᱜ ᱥᱟᱱᱟ ᱛᱮᱛᱟᱝ ᱡᱩᱫᱤ ᱛᱟᱦᱮᱱᱟ, ᱮᱱᱠᱷᱟᱱ ᱟᱢ ᱫᱚ ᱫᱷᱟᱹᱨᱛᱤ ᱨᱮᱱᱟᱜ ᱡᱟᱦᱟᱸ ᱠᱚᱬ ᱨᱮᱜᱮ ᱛᱟᱦᱮᱱ ᱢᱮ, ᱡᱟᱦᱟᱸ ᱠᱚᱪᱟ ᱨᱮᱜᱮ ᱛᱟᱦᱮᱱ ᱢᱮ, ᱟᱢ ᱥᱟᱠᱥᱮᱥ ᱨᱮᱢ ᱥᱮᱴᱮᱨ ᱫᱟᱲᱮᱭᱟᱜ ᱜᱮᱭᱟ᱾ ᱟᱢ ᱟᱢᱛᱮ ᱟᱞᱚᱢ ᱦᱟᱨᱟᱜᱼᱟ, ᱢᱚᱱᱮ ᱨᱮᱱᱟᱜ ᱡᱳᱨ ᱫᱚᱦᱚ ᱞᱮᱱᱠᱷᱟᱱ ᱡᱟᱦᱟᱸ ᱛᱤᱥ ᱵᱟᱝ ᱡᱟᱦᱟᱸ ᱛᱤᱥ ᱥᱟᱠᱥᱮᱥ ᱯᱚᱭᱮᱱᱴ ᱨᱮᱢ ᱥᱮᱴᱮᱨᱚᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱥᱩᱞᱩᱠ ᱥᱤᱝᱜᱟᱨ ᱪᱮᱱᱮᱞ ᱨᱮ ᱟᱵᱮᱱᱟᱜ ᱱᱚᱣᱟ ᱧᱮᱯᱮᱞ ᱨᱚᱯᱚᱲ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱟᱨ ᱚᱱᱟᱛᱮ ᱦᱟᱸᱜ ᱟᱫᱚ ᱵᱟᱹᱲᱛᱤ ᱚᱠᱛᱚ ᱦᱚᱸ ᱵᱟᱹᱱᱩᱜ ᱛᱟᱞᱟᱝᱟ᱾ ᱟᱨᱦᱚᱸ ᱡᱩᱫᱤ ᱚᱱᱠᱟᱱᱟᱜ ᱚᱠᱛᱚ ᱞᱤᱧ ᱧᱟᱢᱟ, ᱮᱱᱠᱷᱟᱡ ᱱᱤᱥᱪᱚᱭ ᱟᱵᱮᱱ ᱴᱷᱮᱱ ᱟᱨᱦᱚᱸ ᱫᱚᱦᱲᱟ ᱞᱤᱧ ᱦᱤᱡᱩᱜᱼᱟ᱾ ᱟᱨ ᱟᱵᱮᱱᱟᱜ ᱚᱠᱛᱚ, ᱟᱵᱮᱱᱟᱜ ᱱᱚᱜᱼᱚᱭ ᱜᱚᱱᱚᱝ ᱟᱱᱟᱜ ᱚᱠᱛᱚ ᱮᱢ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱡᱚᱦᱟᱨ ᱞᱤᱧ ᱪᱟᱞ ᱟᱵᱮᱱ ᱠᱟᱱᱟ᱾ ᱡᱚᱦᱟᱨ᱾ ᱡᱟᱦᱟᱸᱭ ᱠᱚ ᱥᱮᱨᱮᱧ ᱨᱮᱠᱚᱨᱰᱤᱝ ᱟᱨ ᱵᱟᱝ ᱵᱷᱤᱰᱤᱭᱳ ᱥᱩᱴᱤᱝ ᱥᱟᱱᱟ ᱵᱚᱱ ᱠᱷᱟᱱ, ᱥᱤᱢᱯᱷᱚᱱᱤ ᱰᱤᱡᱤᱴᱟᱞ ᱢᱤᱰᱤᱭᱟ ᱥᱮ SDM ᱨᱮᱱ ᱮᱨᱮᱧᱡᱟᱨ ᱠᱟᱢ ᱳᱱᱟᱨ ᱢᱟᱱᱚᱛᱟᱱ ᱚᱨᱩᱱ ᱢᱟᱱᱰᱤ ᱭᱟᱜ ᱠᱚᱱᱴᱟᱠᱴ ᱱᱟᱢᱵᱟᱨ ᱱᱚᱰᱮ ᱮᱢ ᱢᱮᱱᱟᱜᱼᱟ, ᱚᱱᱟ ᱨᱮᱯᱮ ᱠᱚᱱᱴᱟᱠᱴ ᱫᱟᱲᱮᱭᱟᱜᱼᱟ᱾ ᱟᱨ ᱱᱚᱣᱟ ᱵᱷᱤᱰᱤᱭᱳ ᱚᱠᱟ ᱞᱮᱠᱟ ᱵᱩᱡᱷᱟᱹᱣ ᱮᱱᱟ, ᱚᱱᱟ ᱠᱚ ᱞᱟᱭᱤᱠ, ᱠᱚᱢᱮᱱᱴ ᱛᱟᱞᱟ ᱛᱮᱯᱮ ᱵᱟᱰᱟᱭ ᱦᱚᱪᱚᱧᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱯᱳᱭᱞᱳ ᱵᱚᱱ ᱦᱤᱡᱩᱜ ᱠᱟᱱᱟ, ᱵᱟᱵᱚ ᱥᱟᱵᱥᱠᱨᱟᱭᱤᱵ ᱟᱠᱟᱫᱼᱟ, ᱮᱸᱰᱮᱠᱷᱟᱱ ᱫᱟᱭᱟ ᱠᱟᱛᱮ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱚᱝᱠᱟᱱᱟᱜ ᱟᱵᱚᱣᱟᱜ ᱡᱤᱭᱚᱱ ᱰᱟᱦᱟᱨ, ᱡᱤᱭᱚᱱ ᱦᱚᱨᱟ ᱵᱚᱫᱚᱞ ᱨᱮᱱᱟᱜ ᱱᱟᱱᱟ ᱦᱩᱱᱟᱹᱨ ᱫᱤᱥ ᱦᱩᱫᱤᱥ ᱱᱚᱣᱟ ᱪᱮᱱᱮᱞ ᱞᱮᱛᱟᱲ ᱜᱮ ᱧᱟᱢ ᱞᱟᱹᱜᱤᱫ ᱥᱟᱶᱛᱮ ᱵᱮᱞ ᱵᱟᱴᱚᱱ ᱦᱚᱸ ᱯᱮ ᱠᱞᱤᱠ ᱛᱚᱨᱟ ᱠᱟᱜᱼᱟ, ᱡᱟᱦᱟᱸ ᱛᱮᱫᱚ ᱯᱳᱭᱞᱳ ᱛᱮ ᱟᱯᱮᱭᱟᱜ ᱱᱚᱝᱠᱟᱱ ᱵᱷᱤᱰᱤᱭᱳ ᱯᱮ ᱧᱟᱢᱟ᱾ ᱟᱨ ᱱᱚᱣᱟ ᱵᱷᱤᱰᱤᱭᱳ ᱵᱟᱹᱲᱛᱤ ᱠᱷᱚᱱ ᱵᱟᱹᱲᱛᱤ ᱥᱮᱭᱟᱨ ᱞᱟᱹᱜᱤᱫ ᱤᱧ ᱱᱮᱦᱚᱨ ᱟᱵᱚᱱᱟ, ᱡᱟᱦᱟᱸᱛᱮ ᱥᱩᱞᱩᱠ ᱥᱮᱸᱜᱮᱞ ᱪᱮᱱᱮᱞ ᱟᱭᱟᱜ ᱥᱮᱸᱜᱮᱞ ᱠᱟᱹᱢᱤ ᱨᱮ ᱜᱚᱲᱚ ᱟᱨ ᱩᱫᱽᱜᱟᱹᱣ ᱮ ᱧᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱡᱚᱦᱟᱨ᱾